का न्याय मिले। सूरज हांसदा का न्याय मिले। फर्जी एनकाउंटर बंद करो। फर्जी एनकाउंटर बंद करो। ᱫᱟᱹᱲ ᱠᱟᱱᱟ, ᱫᱟᱹᱲ ᱠᱟᱱᱟ᱾ फर्जी एनकाउंटर बंद करो। फर्जी एनकाउंटर बंद करो। सूरजो हांसदा न्याय हो। सूरजो हांसदा न्याय हो। ᱦᱚᱞᱟ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱱᱟᱞᱟ ᱵᱟᱥ ᱥᱴᱮᱱᱰ ᱨᱮ ᱥᱩᱨᱡᱚ ᱦᱟᱸᱥᱫᱟ ᱯᱷᱟᱨᱡᱤ ᱮᱱᱠᱟᱣᱩᱱᱴᱟᱨ ᱵᱤᱨᱩᱫᱷ ᱛᱮ ᱫᱮᱥ ᱢᱟᱹᱡᱷᱤ ᱯᱟᱨᱟᱱᱤᱠ ᱵᱟᱭᱥᱤᱭᱟᱜ ᱠᱩᱨᱩᱢᱩᱴᱩ ᱛᱮ ᱯᱚᱱᱚᱛ ᱢᱩᱠᱷᱭᱟᱹ ᱢᱚᱱᱛᱨᱤ, ᱥᱟᱥᱛᱷᱚ ᱢᱚᱱᱛᱨᱤ, ᱮᱢᱮᱞᱮ, ᱮᱢᱯᱤ ᱮᱢᱟᱱ ᱠᱚᱣᱟᱜ ᱯᱩᱛᱞᱟᱹ ᱠᱚ ᱨᱟᱯᱟᱜ ᱠᱮᱫᱟ᱾ ᱚᱱᱟ ᱨᱮᱭᱟᱜ ᱟᱹᱭᱩᱨ ᱨᱮᱠᱚ ᱛᱟᱦᱮᱸ ᱠᱟᱱᱟ ᱩᱠᱤᱞ ᱵᱮᱥᱨᱟ, ᱥᱩᱠᱞᱟᱞ ᱦᱟᱸᱥᱫᱟ, ᱵᱟᱵᱞᱩ ᱢᱩᱨᱢᱩ, ᱥᱚᱧᱡᱚᱭ ᱥᱚᱨᱮᱱ, ᱥᱚᱯᱚᱱ ᱢᱟᱨᱟᱱᱰᱤ ᱥᱟᱶᱛᱮ ᱟᱹᱰᱤ ᱥᱟᱸᱜᱮ ᱦᱚᱲ ᱠᱚ᱾ ᱪᱚᱞᱚ ᱮᱱᱠᱷᱟᱱ ᱚᱱᱟ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ हेमंत सोरेन मुर्दाबाद। इधर चले से, इधर, इधर, हम। मुर्दाबाद। मुर्दाबाद। हेमंत सोरेन मुर्दाबाद। मुर्दाबाद, मुर्दाबाद। न्याय हो, सीबीआई का जांच हो। जांच हो, जांच हो। न्याय हो, सीबीआई का जांच हो। जांच हो, जांच हो। न्याय हो, सीबीआई का जांच हो। जांच हो, जांच हो। फर्जी एनकाउंटर बंद करो। बंद करो, बंद करो। फर्जी एनकाउंटर बंद करो। बंद करो, बंद करो। ᱟᱵᱚ ᱛᱟᱞᱟᱨᱮ ᱢᱮᱱᱟᱭᱟ ᱢᱟᱪᱮᱫ ᱜᱚᱢᱠᱮ ᱵᱟᱵᱞᱩ ᱦᱟᱸᱥᱫᱟ᱾ ᱛᱮᱦᱮᱧ ᱯᱨᱳᱜᱨᱟᱢ ᱦᱩᱭᱱᱟ, ᱟᱫᱚ ᱚᱱᱟ ᱱᱤᱭᱮᱛᱮ ᱩᱯᱨᱩᱢ ᱥᱟᱶ ᱥᱟᱶᱛᱮ ᱠᱤᱪᱷᱩ ᱡᱟᱱᱠᱟᱨᱤ ᱮᱢᱟ ᱵᱚᱱᱟ ᱡᱮ ᱛᱮᱦᱮᱧ ᱟᱵᱚ ᱪᱮᱫ ᱵᱚᱱ ᱪᱤᱠᱟ ᱠᱮᱫᱟ ᱟᱨ ᱪᱮᱫ ᱯᱨᱳᱜᱨᱟᱢ ᱦᱩᱭ ᱞᱮᱱᱟ ᱟᱨ ᱪᱮᱫ ᱱᱤᱭᱮ ᱛᱟᱦᱮᱸ ᱠᱟᱱ ᱛᱟᱵᱚᱱᱟ ᱵᱚᱞᱮ᱾ ᱛᱮᱦᱮᱧ ᱡᱟᱦᱟᱸ ᱱᱚᱣᱟ ᱯᱩᱛᱞᱟ ᱫᱚᱦᱚᱱ ᱦᱩᱭᱱᱟ, ᱱᱚᱣᱟ ᱫᱚ ᱱᱚᱣᱟ ᱤᱭᱟᱹᱛᱮ ᱦᱩᱭᱱᱟ ᱡᱮ ᱛᱮᱦᱮᱧ ᱟᱵᱚᱣᱟᱜ ᱦᱚᱠ ᱟᱹᱭᱫᱟᱹᱨᱤ ᱞᱟᱹᱜᱤᱫ ᱛᱮᱦᱮᱧ ᱥᱩᱨᱡᱚ ᱦᱟᱸᱥᱫᱟ ᱟᱜ ᱮᱱᱠᱟᱣᱩᱱᱴᱟᱨ ᱦᱚᱛᱛᱟ ᱦᱩᱭᱱᱟ᱾ ᱟᱫᱚ ᱯᱷᱟᱹᱨᱡᱤ ᱞᱮᱠᱟᱛᱮ ᱱᱩᱠᱩ ᱯᱚᱞᱤᱴᱤᱠᱥ ᱛᱮ ᱱᱚᱣᱟ ᱠᱚ ᱠᱟᱹᱢᱤ ᱠᱮᱫᱟ᱾ ᱚᱱᱟ ᱤᱭᱟᱹᱛᱮ ᱡᱮᱢᱚᱱ ᱩᱱᱤ ᱞᱟᱹᱜᱤᱫ ᱛᱮ ᱱᱮᱭ ᱧᱟᱢ ᱟᱨ ᱥᱤᱵᱤᱟᱭ ᱡᱟᱸᱪ ᱦᱩᱭᱩᱜ ᱢᱟ, ᱱᱤᱭᱟᱹ ᱜᱮ ᱟᱞᱮ ᱫᱚ ᱢᱟᱝ ᱢᱮᱱᱟᱜ ᱛᱟᱞᱮᱭᱟ, ᱡᱟᱛᱮ ᱫᱟᱜ ᱦᱚᱸ ᱫᱟᱜ, ᱛᱚᱣᱟ ᱦᱚᱸ ᱛᱚᱣᱟ ᱡᱮᱢᱚᱱ ᱛᱟᱦᱮᱱ ᱢᱟ᱾ ᱱᱤᱭᱟᱹ ᱜᱮ ᱢᱮᱱ ᱠᱟᱛᱮ ᱢᱟ ᱤᱧ ᱥᱟᱱᱟᱢ ᱠᱚ ᱡᱚᱦᱟᱨ᱾ ᱦᱮᱸ, ᱡᱚᱦᱟᱨ ᱜᱮ ᱥᱟᱱᱟᱢ ᱠᱚ, ᱤᱧ ᱜᱮ ᱵᱟᱥᱩᱫᱮᱵ ᱢᱩᱨᱢᱩ ᱟᱨ ᱱᱚᱣᱟ ᱤᱭᱩᱴᱤᱭᱩᱵ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ ᱢᱮᱱᱟᱜᱼᱟ᱾ ᱛᱚᱵᱮ ᱩᱠᱤᱞ ᱫᱟ, ᱟᱢ ᱴᱷᱮᱱ ᱠᱩᱠᱞᱤ ᱛᱟᱦᱮᱱᱟ ᱡᱮ ᱛᱤᱦᱤᱧ ᱱᱚᱰᱮ ᱦᱩᱭᱩᱜ ᱠᱟᱱᱟ ᱡᱟᱦᱟᱸ ᱦᱩᱭᱱᱟ ᱯᱨᱳᱜᱨᱟᱢ, ᱚᱱᱟ ᱫᱚ ᱯᱨᱳᱜᱨᱟᱢ ᱪᱮᱫ ᱱᱤᱭᱮᱛᱮ ᱦᱩᱭᱱᱟ ᱟᱨ ᱪᱮᱫ ᱪᱮᱫ ᱠᱚ ᱠᱟᱹᱢᱤ ᱠᱚᱨᱟᱣ ᱦᱩᱭᱱᱟ? ᱤᱧᱟᱹᱜ ᱧᱩᱛᱩᱢ ᱫᱚ ᱩᱠᱤᱞ ᱵᱮᱥᱨᱟ, ᱟᱛᱳ ᱫᱚ ᱦᱩᱭᱩᱜ ᱠᱟᱱᱟ ᱰᱤᱵᱤᱥᱤ ᱯᱟᱲᱟ, ᱱᱟᱞᱟ ᱯᱨᱚᱠᱷᱚᱸᱰ, ᱯᱚᱧᱪᱟᱭᱮᱛ ᱫᱚ ᱢᱳᱨᱵᱟᱥᱟ, ᱡᱟᱢᱛᱟᱲᱟ ᱡᱮᱞᱟ᱾ ᱛᱮᱦᱮᱧ ᱟᱵᱚ ᱱᱚᱣᱟ ᱥᱟᱱᱛᱟᱞ ᱯᱟᱨᱜᱟᱱᱟ ᱥᱮ ᱡᱷᱟᱲᱠᱷᱚᱸᱰ ᱨᱮ ᱟᱵᱚ ᱥᱩᱨᱡᱚ ᱦᱟᱸᱥᱫᱟ ᱟᱹᱱᱤ ᱢᱤᱫ ᱢᱟᱨᱟᱝ ᱥᱚᱢᱟᱡᱽ ᱥᱮᱵᱤᱠᱮ ᱛᱟᱦᱮᱸ ᱠᱟᱱᱟ, ᱱᱚᱣᱟ ᱫᱚ ᱜᱚᱰᱰᱟ ᱨᱮᱱ᱾ ᱱᱩᱭ ᱢᱤᱫᱴᱮᱡ ᱥᱚᱨᱠᱟᱨ ᱠᱷᱚᱱ ᱦᱚᱸ ᱟᱹᱰᱤ ᱪᱮᱛᱟᱱ ᱨᱮᱱᱟᱜ ᱥᱟᱢᱟᱡᱤᱠ ᱠᱟᱨᱡᱚᱠᱚᱨᱛᱟ ᱦᱤᱥᱟᱹᱵ ᱛᱮ ᱟᱹᱰᱤ ᱱᱟᱯᱟᱭᱮ ᱠᱟᱹᱢᱤᱭᱮᱫ ᱛᱟᱦᱮᱱᱟ ᱟᱨ ᱱᱟᱯᱟᱭ ᱱᱟᱯᱟᱭ ᱥᱤᱠᱪᱷᱟ ᱠᱚ ᱜᱤᱫᱽᱨᱟᱹ ᱠᱚ ᱮᱢᱟᱣᱟᱠᱚ ᱠᱟᱱ ᱛᱟᱦᱮᱱᱟ᱾ ᱟᱨ ᱱᱚᱣᱟ ᱦᱟᱥᱟ ᱵᱷᱟᱥᱟ ᱠᱚᱨᱮᱱᱟᱜ ᱥᱟᱱᱟᱢᱟᱜ ᱩᱱᱤ ᱢᱩᱫᱽᱫᱟᱭ ᱩᱴᱷᱟᱹᱣᱮᱫ ᱛᱟᱦᱮᱱᱟ᱾ ᱡᱟᱦᱟᱱᱟᱜ ᱵᱟᱹᱲᱤᱡ ᱦᱩᱭᱩᱜ ᱠᱟᱱ ᱛᱟᱦᱮᱱᱟ, ᱚᱱᱟ ᱵᱟᱹᱲᱤᱡ ᱠᱚᱨᱮᱱᱟᱜ ᱪᱤᱴᱷᱤ ᱠᱚ ᱮᱢ ᱠᱟᱛᱮᱫ ᱯᱚᱫᱟᱫᱷᱤᱠᱟᱨᱤ ᱠᱚᱴᱷᱮᱱ ᱦᱚᱸᱭ ᱮᱢᱮᱫ ᱛᱟᱦᱮᱱᱟ᱾ ᱢᱮᱱᱠᱷᱟᱱ ᱱᱚᱰᱮᱱᱤᱡ ᱥᱚᱨᱠᱟᱨ ᱥᱮ ᱚᱱᱟ ᱠᱚᱨᱮᱱ ᱵᱤᱫᱷᱟᱭᱚᱠ ᱱᱩᱠᱩ ᱩᱱᱤ ᱵᱟᱠᱚ ᱧᱮᱞ ᱥᱟᱦᱟᱣ ᱞᱮᱫᱮᱭᱟ᱾ ᱟᱨ ᱵᱟᱝ ᱧᱮᱞ ᱥᱟᱦᱟᱣ ᱠᱟᱨᱚᱱ ᱛᱮ ᱩᱱᱤ ᱠᱚ ᱵᱩᱡᱽ ᱮᱫᱟ ᱡᱮ ᱱᱩᱭ ᱡᱤᱣᱮᱫ ᱮ ᱛᱟᱦᱮᱱ ᱠᱷᱟᱱ ᱦᱟᱯᱮᱱ ᱫᱤᱱ ᱡᱮ ᱱᱚᱰᱮ 350 ᱛᱷᱮᱠᱮ 400 ᱜᱤᱫᱽᱨᱟᱹᱭ ᱯᱟᱲᱦᱟᱣᱮᱫ ᱠᱚᱣᱟ, ᱱᱩᱠᱩ ᱤᱛᱟᱹᱭ ᱮᱨ ᱦᱚᱴᱚ ᱠᱟᱜ ᱠᱟᱱᱟ᱾ ᱟᱨ ᱱᱚᱣᱟ ᱨᱮ ᱥᱤᱠᱪᱷᱟ ᱠᱚ ᱦᱟᱛᱟᱣᱟ, ᱚᱱᱟ ᱥᱤᱠᱪᱷᱟ ᱦᱟᱛᱟᱣ ᱠᱟᱛᱮ ᱟᱞᱮᱭᱟᱜ ᱢᱤᱫ ᱫᱤᱱ ᱚᱥᱩᱵᱤᱫᱷᱟ ᱦᱩᱭᱩᱜᱼᱟ᱾ ᱥᱚᱨᱠᱟᱨ ᱦᱚᱸ ᱚᱱᱟ ᱠᱟᱨᱚᱱ ᱛᱮ ᱯᱟᱥᱮᱡ ᱱᱚᱣᱟ ᱨᱮ, ᱤᱧᱟᱹᱜ ᱟᱥᱟᱜ ᱠᱟᱱᱟ, ᱯᱟᱥᱮᱡ ᱱᱚᱣᱟ ᱨᱮ ᱡᱚᱲᱟᱣ ᱢᱮᱱᱟᱭᱟ᱾ ᱟᱨ ᱚᱱᱟ ᱢᱮᱱᱟᱭ ᱠᱟᱨᱚᱱ ᱛᱮ ᱱᱚᱰᱮᱱᱤᱡ ᱥᱛᱷᱟᱱᱤᱭᱚ ᱡᱟᱦᱟᱸ ᱟᱵᱚ ᱱᱚᱰᱮ ᱠᱚ ᱵᱤᱫᱷᱟᱭᱚᱠ ᱠᱚ ᱢᱮᱱᱟᱜ ᱠᱚᱣᱟ, ᱩᱱᱠᱩ ᱦᱚᱸ ᱯᱟᱥᱮᱡ ᱱᱚᱣᱟ ᱨᱮ ᱢᱮᱱᱟᱜ ᱠᱚᱣᱟ᱾ ᱚᱱᱟ ᱞᱮᱠᱟᱛᱮ ᱟᱵᱚ ᱥᱟᱱᱛᱟᱞ ᱱᱚᱠᱚ ᱢᱮᱱᱟ, ᱟᱵᱚᱣᱟᱜ ᱫᱤᱥᱚᱢ, ᱟᱵᱚᱣᱟᱜ ᱨᱟᱡᱽ ᱦᱚᱛᱮ ᱦᱩᱭᱮ ᱵᱷᱤ ᱟᱵᱚᱣᱟᱜ ᱜᱮ ᱠᱟᱹᱛᱤᱞ ᱟᱨ ᱜᱚᱡ ᱦᱩᱭᱩᱜ ᱠᱟᱱᱟ᱾ ᱚᱱᱟ ᱠᱟᱨᱚᱱ ᱛᱮ ᱟᱞᱮ ᱠᱚᱦᱚᱸ ᱱᱚᱣᱟ ᱱᱟᱞᱟ ᱯᱨᱚᱠᱷᱚᱸᱰ ᱨᱮᱱ ᱢᱟᱹᱡᱷᱤ ᱯᱟᱨᱟᱱᱤᱠ, ᱫᱮᱥ ᱢᱟᱹᱡᱷᱤ ᱵᱟᱹᱭᱥᱤ ᱥᱮᱱ ᱠᱷᱚᱱ ᱟᱞᱮ ᱦᱚᱸ ᱱᱚᱣᱟ ᱟᱠᱨᱳᱥ ᱞᱮ ᱩᱫᱩᱜ ᱮᱜᱼᱟ ᱡᱮ ᱦᱟᱯᱮᱱ ᱫᱤᱱ ᱱᱚᱣᱟ ᱡᱷᱟᱲᱠᱷᱚᱸᱰ ᱨᱮᱫᱚ ᱵᱚᱞᱮ ᱛᱷᱤᱨ ᱫᱚ ᱵᱟᱵᱚ ᱛᱟᱦᱮᱱᱟ᱾ ᱪᱮᱫᱟᱜ ᱱᱚᱣᱟ ᱧᱩᱛᱩᱢ ᱛᱮᱜᱮ ᱦᱩᱭᱩᱜ ᱠᱟᱱᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱢᱮᱱᱠᱷᱟᱱ ᱟᱵᱚᱨᱮᱱ ᱜᱮᱵᱚ ᱜᱚᱡᱚᱜ ᱠᱟᱱᱟ᱾ ᱟᱨ ᱱᱚᱣᱟ ᱥᱤᱫᱩ ᱠᱟᱹᱱᱦᱩ ᱦᱟᱥᱟ ᱨᱮ ᱟᱵᱚ ᱨᱮᱵᱚ ᱜᱚᱡᱚᱜ ᱠᱟᱱᱟ, ᱱᱚᱣᱟ ᱜᱚᱡ ᱠᱟᱛᱮᱫ ᱟᱨᱦᱚᱸ ᱱᱤᱛᱚᱜ ᱟᱵᱚᱨᱮᱱ ᱦᱚᱲ ᱫᱚ ᱡᱟᱹᱯᱤᱫ ᱜᱮ ᱢᱮᱱᱟᱜ ᱠᱚᱣᱟ᱾ ᱚᱱᱟ ᱞᱟᱹᱜᱤᱫ ᱛᱮ ᱟᱞᱮ ᱡᱟᱦᱟᱸ ᱛᱤᱱᱟᱹᱜ ᱜᱮ ᱛᱮᱦᱮᱧ ᱱᱚᱣᱟ ᱠᱟᱨᱡᱚᱠᱨᱚᱢ ᱞᱮᱠᱟᱛᱮ ᱡᱮ ᱯᱷᱟᱨᱡᱤ ᱮᱱᱠᱟᱣᱩᱱᱴᱟᱨ ᱛᱮᱠᱚ ᱜᱚᱡ ᱟᱠᱟᱫᱮᱭᱟ, ᱱᱚᱝᱠᱟ ᱡᱮᱱᱚ ᱟᱞᱚ ᱦᱩᱭᱩᱜ ᱢᱟ᱾ ᱥᱚᱨᱠᱟᱨ ᱴᱷᱮᱱ ᱱᱚᱣᱟ ᱛᱟᱦᱮᱱ ᱠᱟᱱᱟ ᱡᱮ ᱥᱤᱵᱤᱟᱭ ᱡᱟᱸᱪ ᱟᱞᱮ ᱨᱮ ᱵᱤᱥᱣᱟᱥ ᱢᱮᱱᱟᱜᱼᱟ, ᱪᱮᱫᱟᱜ ᱱᱚᱣᱟ ᱟᱭᱟᱨ ᱨᱮ ᱛᱤᱱᱟᱹᱜ ᱢᱮᱱᱟᱜ ᱠᱚᱣᱟ ᱩᱱᱠᱩ ᱦᱚᱲ ᱫᱚ ᱟᱞᱮ ᱵᱟᱞᱮ ᱯᱟᱹᱛᱭᱟᱹᱣ ᱠᱚ ᱠᱟᱱᱟ᱾ ᱱᱤᱛ ᱦᱟᱹᱵᱤᱡ ᱛᱮ ᱟᱡ 25 ᱵᱚᱪᱷᱚᱨ ᱦᱩᱭᱱᱟ, ᱨᱚᱲ ᱞᱟᱹᱜᱤᱫ ᱛᱮ ᱢᱤᱫ ᱫᱤᱱ ᱦᱚᱸ ᱵᱟᱭ ᱠᱟᱜᱚᱡᱽ ᱠᱚᱞᱚᱢ ᱞᱮᱜᱼᱟ᱾ ᱦᱚᱲ ᱨᱮᱱᱟᱜ ᱨᱚᱲ ᱨᱮᱱᱟᱜ ᱫᱟᱣ ᱜᱮ ᱱᱚᱰᱮ ᱵᱟᱝ ᱦᱤᱡᱩᱜ ᱠᱟᱱᱟ ᱚᱯᱷᱤᱥ ᱨᱮᱱᱟᱜ ᱛᱮ᱾ ᱛᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱪᱮᱠᱟ ᱞᱮᱠᱟᱛᱮ ᱦᱩᱭᱩᱜᱼᱟ? ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱱᱩᱠᱩᱣᱟᱜ ᱠᱟᱛᱷᱟ ᱞᱮᱠᱟ ᱛᱮᱦᱚᱸ ᱱᱩᱭ ᱦᱚᱸ ᱵᱟᱭ ᱪᱟᱞᱟᱣ ᱞᱮᱱᱟ᱾ ᱟᱡ ᱵᱟᱵᱟ ᱞᱮᱠᱟᱱᱟᱜ ᱛᱮᱦᱚᱸ ᱠᱟᱛᱷᱟ ᱨᱮ ᱵᱟᱭ ᱪᱟᱞᱟᱣ ᱞᱮᱱᱟ᱾ ᱜᱚᱡ ᱜᱤᱰᱤ ᱠᱟᱜ ᱵᱚᱱᱟ ᱠᱚ᱾ ᱚᱱᱟ ᱞᱟᱹᱜᱤᱫ ᱛᱮ ᱟᱞᱮ ᱛᱷᱤᱨ ᱵᱟᱞᱮ ᱛᱟᱦᱮᱱ ᱠᱟᱱᱟ᱾ ᱜᱚᱴᱟ ᱡᱷᱟᱲᱠᱷᱚᱸᱰ ᱨᱮᱞᱮ ᱫᱩᱯ ᱫᱩᱯᱟᱹᱣᱟ ᱟᱨ ᱟᱞᱮ ᱦᱚᱸ ᱱᱚᱣᱟ ᱨᱮ ᱛᱷᱤᱨ ᱱᱤᱛ ᱦᱟᱹᱵᱤᱡ ᱦᱚᱸ ᱵᱟᱹᱱᱩᱜ᱾ ᱛᱮᱦᱮᱧᱟᱜ ᱱᱩᱠᱩ ᱯᱮ ᱦᱚᱲ ᱯᱩᱱ ᱦᱚᱲᱟᱜ ᱫᱚ ᱛᱮᱦᱮᱧ ᱯᱩᱛᱞᱟ ᱞᱮ ᱫᱚᱦᱚᱱ ᱠᱮᱜᱼᱟ᱾ ᱢᱩᱠᱷᱭᱚᱢᱚᱱᱛᱨᱤ ᱦᱮᱢᱚᱱᱛᱚ ᱥᱚᱨᱮᱱᱟᱜ ᱦᱚᱸ, ᱥᱯᱤᱠᱟᱨ ᱡᱤ ᱨᱚᱵᱤᱱᱫᱨᱚ ᱢᱟᱦᱟᱛᱚᱣᱟᱜ ᱦᱚᱸ, ᱱᱚᱞᱮᱱ ᱥᱚᱨᱮᱱᱟᱜ ᱦᱚᱸ ᱟᱨ ᱤᱨᱯᱷᱟᱱ ᱟᱱᱥᱟᱨᱤᱭᱟᱜ ᱦᱚᱸ, ᱱᱩᱭ ᱜᱩᱪᱩ ᱯᱟᱨᱜᱟᱱᱟ ᱦᱚᱸ᱾ ᱥᱟᱱᱟᱢ ᱱᱚᱰᱮ ᱟᱞᱮ ᱛᱮᱦᱮᱧ ᱞᱮ ᱨᱟᱯᱟᱜ ᱠᱮᱫ ᱠᱚᱣᱟ ᱡᱤᱣᱮᱫ ᱛᱮᱜᱮ᱾ ᱟᱨ ᱱᱚᱣᱟ ᱡᱤᱣᱮᱫ ᱛᱮ ᱨᱟᱯᱟᱜ ᱞᱮᱠᱷᱟᱡ ᱩᱱᱠᱩ ᱦᱚᱸᱠᱚ ᱯᱷᱚᱠᱟᱜ ᱢᱟ᱾ ᱱᱚᱣᱟ ᱟᱞᱮ ᱢᱟᱨᱟᱝ ᱵᱩᱨᱩ ᱡᱟᱦᱮᱨ ᱟᱭᱳ ᱴᱷᱮᱡ ᱱᱚᱣᱟ ᱜᱚᱲᱚ ᱞᱮ ᱠᱷᱚᱡᱚᱜ ᱠᱟᱱᱟ᱾ ᱢᱟ ᱥᱟᱱᱟᱢ ᱠᱚᱜᱮ ᱡᱚᱦᱟᱨ᱾